ᱠᱚ ᱵᱟᱹᱦᱩ ᱟᱢᱟ ᱤᱧᱟᱜ ᱢᱚᱱᱮ ᱵᱟᱹᱲᱤᱡᱚᱜ᱾ ᱢᱤᱫ ᱠᱮᱪᱟᱜ ᱜᱤᱨᱟᱹ ᱵᱷᱮᱡᱟ ᱢᱮ, ᱤᱧ ᱫᱚ ᱠᱷᱚᱵᱚᱨᱟᱹᱧ ᱢᱮ᱾ ᱦᱮᱸ, ᱮᱱᱛᱮᱱ ᱠᱚᱲᱟ ᱜᱮᱠᱚ ᱵᱟᱹᱦᱩᱣᱟᱭ ᱠᱷᱟᱡ ᱡᱤᱣᱤ ᱫᱚ ᱞᱚᱜ ᱵᱟᱠᱷᱟᱡ ᱪᱤᱠᱟᱹᱜ ᱛᱟᱢᱟ? ᱦᱮᱸ, ᱪᱤᱠᱟᱹᱛᱮ ᱵᱟᱝ? ᱠᱚᱲᱟ ᱜᱮᱠᱚ ᱵᱟᱹᱦᱩᱣᱟᱭ ᱠᱷᱟᱡ ᱠᱩᱲᱤ ᱫᱚ ᱪᱮᱞᱮ ᱡᱟᱶᱟᱭᱮᱭᱟ ᱠᱚ? ᱫᱷᱩᱨ, ᱤᱧᱟᱹᱜ ᱨᱚᱲ ᱢᱟ ᱵᱩᱡᱷᱟᱹᱣ ᱜᱮ ᱵᱟᱢ ᱵᱩᱡᱷᱟᱹᱣᱮᱫ ᱛᱤ᱾ ᱦᱮᱸᱫᱟᱭᱟ, ᱱᱩᱭ ᱫᱚ, ᱱᱩᱭ ᱠᱚ ᱵᱟᱯᱞᱟᱭᱟ, ᱚᱱᱟᱛᱮ ᱥᱮᱨᱮᱧᱮᱫ ᱛᱟᱦᱮᱱᱟ᱾ ᱯᱟᱠᱟ ᱫᱩᱸᱫᱷᱤ ᱜᱤᱫᱽᱨᱟᱹ ᱠᱟᱱᱟᱭ ᱮᱠᱫᱚᱢ, ᱞᱩᱲᱭᱟᱹᱜ ᱧᱮᱞᱛᱮᱢ ᱥᱮᱨᱮᱧᱮᱫ ᱠᱟᱱ᱾ ᱢᱤᱫ ᱠᱮᱪᱟᱜ ᱜᱤᱨᱟᱹ ᱵᱷᱮᱡᱟ ᱢᱮ, ᱤᱧ ᱫᱚ ᱠᱷᱚᱵᱚᱨᱟᱹᱧ ᱢᱮ᱾ ᱦᱮᱸ, ᱪᱤᱠᱟᱹᱛᱮ ᱵᱟᱝ? ᱢᱤᱫ ᱠᱮᱪᱟᱜ ᱜᱤᱨᱟᱹ ᱠᱷᱚᱵᱚᱨᱟᱢ ᱜᱮᱭᱟ ᱦᱟᱸᱜ᱾ ᱢᱟ, ᱟᱢ ᱫᱚ ᱛᱟᱦᱮᱱ ᱪᱟᱞᱟᱜ ᱢᱮ ᱦᱟᱸᱜ᱾